ᱡᱟᱦᱟᱸ ᱛᱤᱱᱟᱹᱜ ᱜᱮ ᱟᱯᱮ ᱢᱮᱱᱟᱜ ᱯᱮᱭᱟ, ᱡᱟᱦᱟᱸ ᱛᱤᱱᱟᱹᱜ ᱜᱮ ᱟᱵᱚ ᱥᱟᱱᱛᱟᱞ ᱥᱚᱢᱟᱡᱽ ᱥᱮ ᱡᱟᱦᱟᱸ ᱛᱤᱱᱟᱹᱜ ᱜᱮ ᱱᱚᱣᱟ ᱵᱷᱟᱨᱚᱛ ᱫᱤᱥᱚᱢ ᱨᱮᱱ ᱡᱟᱹᱛᱤ ᱮᱢᱟᱱ ᱦᱚᱲ ᱢᱮᱱᱟᱜ ᱠᱚᱣᱟ, ᱡᱚᱛᱚ ᱦᱚᱲ ᱤᱧ ᱛᱚᱨᱚᱯ ᱥᱮᱫ ᱠᱷᱚᱱ ᱟᱹᱰᱤ ᱟᱹᱰᱤ ᱥᱟᱹᱜᱩᱱ ᱡᱚᱦᱟᱨ᱾ ᱥᱟᱱᱛᱟᱞ ᱥᱚᱢᱟᱡᱽ ᱨᱮ ᱱᱤᱛ ᱦᱚᱸ ᱥᱚᱛᱚᱱᱛᱨᱚ ᱫᱚ ᱵᱟᱹᱱᱩᱜ ᱵᱚᱱᱟ᱾ ᱠᱟᱛᱷᱟ ᱵᱚᱱ ᱢᱮᱱ ᱞᱮᱠᱷᱟᱡ ᱫᱤᱥᱚᱢ ᱥᱚᱛᱚᱱᱛᱨᱚ ᱟᱠᱟᱱᱟ, ᱢᱮᱱᱠᱷᱟᱱ ᱟᱵᱚ ᱦᱚᱸᱵᱚᱱ ᱥᱚᱛᱚᱱᱛᱨᱚ ᱵᱚᱱ ᱛᱟᱦᱮᱸ ᱞᱮᱱᱟ᱾ ᱢᱮᱱᱠᱷᱟᱱ ᱪᱮᱫ ᱪᱤᱠᱟᱹᱜ ᱠᱟᱱᱟ ᱱᱤᱛᱚᱜ ᱫᱚ? ᱵᱟᱹᱭ ᱵᱟᱹᱭ ᱛᱮ, ᱵᱟᱹᱭ ᱵᱟᱹᱭ ᱛᱮᱵᱚᱱ ᱪᱤᱠᱟᱹ ᱪᱟᱞᱟᱜ ᱠᱟᱱᱟ, ᱢᱟᱱᱮ ᱜᱩᱞᱟᱢᱤ ᱨᱮᱵᱚᱱ ᱦᱤᱡᱩᱜ ᱠᱟᱱᱟ᱾ ᱪᱮᱫ ᱞᱮᱠᱟ ᱜᱩᱞᱟᱢᱤ? ᱯᱷᱟᱥᱴ ᱱᱚᱢᱵᱚᱨ ᱜᱩᱞᱟᱢᱤ, ᱡᱟᱹᱥᱛᱤ ᱟᱞᱚᱯᱮ ᱟᱹᱲᱤᱥᱚᱜᱼᱟ, 1 ᱢᱤᱱᱤᱴ ᱨᱮᱱᱟᱜ ᱠᱟᱛᱷᱟ ᱠᱟᱱᱟ, ᱱᱤᱥᱪᱚᱭ ᱟᱸᱡᱚᱢ ᱯᱮ᱾ ᱟᱵᱚ ᱦᱚᱲ ᱦᱚᱯᱚᱱ, ᱟᱵᱚ ᱥᱟᱱᱛᱟᱞ ᱦᱚᱯᱚᱱ ᱫᱚ ᱱᱤᱛᱚᱜ ᱫᱚ ᱟᱵᱚ ᱫᱚ ᱥᱚᱛᱚᱱᱛᱨᱚ ᱫᱚ ᱵᱟᱝ, ᱟᱵᱚ ᱫᱚ ᱜᱩᱞᱟᱢᱤ ᱨᱮ ᱢᱮᱱᱟᱜ ᱵᱚᱱᱟ᱾ ᱪᱮᱫ ᱞᱮᱠᱟᱨᱮ ᱜᱩᱞᱟᱢᱤ? ᱧᱮᱞ ᱯᱮ, ᱟᱢ ᱫᱚᱢ ᱛᱟᱦᱮᱸ ᱞᱮᱱᱟ ᱟᱹᱫᱤᱵᱟᱹᱥᱤ, ᱱᱤᱛᱚᱜ ᱟᱢ ᱟᱹᱫᱤᱵᱟᱹᱥᱤ, ᱟᱢ ᱠᱚ ᱦᱤᱱᱫᱩ ᱟᱠᱟᱫ ᱢᱮᱭᱟ, ᱴᱷᱤᱠ ᱜᱮᱭᱟ? ᱛᱚ ᱟᱢ ᱦᱤᱱᱫᱩᱣᱟᱜ ᱨᱮᱢ ᱜᱩᱞᱟᱢ ᱠᱟᱱᱟ, ᱭᱟᱱᱤ ᱟᱢ ᱫᱚ ᱦᱤᱱᱫᱩ ᱫᱷᱚᱨᱚᱢᱮᱢ ᱢᱟᱱᱟᱣᱮᱫ ᱠᱟᱱᱟ, ᱤᱥᱠᱟ ᱢᱚᱛᱞᱚᱵ ᱟᱢ ᱦᱤᱱᱫᱩ ᱨᱮᱱ ᱜᱩᱞᱟᱢ ᱠᱟᱱᱟᱢ᱾ ᱟᱢ ᱤᱥᱟᱹᱭ ᱫᱷᱚᱨᱚᱢᱮᱢ ᱢᱟᱱᱟᱣᱮᱫ ᱠᱟᱱᱟ, ᱤᱥᱠᱟ ᱢᱚᱛᱞᱚᱵ ᱟᱢ ᱤᱥᱟᱹᱭ ᱨᱮᱱ ᱜᱩᱞᱟᱢ ᱠᱟᱱᱟᱢ᱾ ᱟᱢ ᱡᱚᱞᱦᱟ, ᱭᱟᱱᱤ ᱠᱨᱤᱥᱪᱟᱱ ᱢᱟ ᱦᱩᱭᱮᱱ, ᱟᱢ ᱡᱚᱞᱦᱟ, ᱡᱮᱭᱥᱮ ᱠᱤ ᱪᱮᱫ ᱠᱚ ᱢᱮᱛᱟ ᱠᱚᱣᱟ, ᱢᱩᱥᱞᱤᱢ ᱵᱟᱝ? ᱦᱮᱸ, ᱟᱢ ᱢᱩᱥᱞᱤᱢ ᱫᱷᱚᱨᱚᱢᱮᱢ ᱢᱟᱱᱟᱣᱮᱫ ᱠᱟᱱᱟ, ᱛᱚ ᱵᱩᱡᱽ ᱠᱟᱢ ᱟᱢ ᱢᱩᱥᱞᱤᱢ ᱨᱮᱱ ᱜᱩᱞᱟᱢ ᱠᱟᱱᱟᱢ᱾ ᱛᱚ ᱟᱵᱚ ᱦᱚᱲ ᱫᱚ ᱱᱚᱜᱼᱚ ᱱᱚᱝᱠᱟ ᱵᱚᱱ ᱵᱟᱴᱣᱟᱨᱟᱣ ᱠᱟᱱᱟ, ᱡᱟᱵᱠᱤ ᱟᱢ ᱫᱚ ᱢᱤᱫᱴᱮᱡ ᱥᱟᱨᱱᱟ ᱫᱷᱚᱨᱚᱢ ᱠᱟᱱᱟᱢ, ᱯᱨᱟᱠᱨᱤᱛᱤᱠ ᱯᱩᱡᱟᱹ, ᱢᱟᱱᱮ ᱟᱢ ᱫᱚ ᱫᱷᱤᱨᱤ ᱱᱟᱹᱲᱤ ᱜᱟᱰᱟ ᱢᱩᱰᱩ, ᱯᱨᱟᱠᱨᱤᱛᱤᱠ, I mean ᱯᱨᱟᱠᱨᱤᱛᱤᱠ ᱨᱮᱱ ᱯᱩᱡᱟᱹ ᱠᱟᱱᱟ ᱵᱚᱱ᱾ ᱛᱚ ᱟᱢ ᱫᱚ ᱢᱤᱫᱴᱮᱡ ᱥᱟᱨᱱᱟ ᱫᱷᱚᱨᱚᱢ ᱯᱩᱡᱟᱹ ᱠᱟᱱᱟᱢ, ᱛᱚ ᱟᱢ ᱫᱚ ᱦᱚᱲᱟᱜ ᱨᱮᱱ ᱜᱩᱞᱟᱢᱤ ᱫᱚ ᱟᱞᱚᱢ ᱵᱮᱱᱟᱜᱼᱟ᱾ ᱟᱢ ᱫᱚ ᱦᱚᱲᱟᱜ ᱨᱮᱱ ᱜᱩᱞᱟᱢᱤ, ᱵᱟᱥ, ᱪᱮᱫ ᱦᱚᱸ ᱥᱚᱛᱚᱱᱛᱨᱚ ᱫᱚ ᱱᱤᱛᱚᱜ ᱫᱚ ᱵᱟᱝ ᱧᱮᱞᱚᱜ ᱠᱟᱱᱟ ᱚᱱᱠᱟ ᱫᱚ᱾ ᱟᱜᱟᱨ ᱡᱩᱫᱤ ᱡᱟᱦᱟᱸᱭ ᱠᱚ ᱟᱯᱮ ᱟᱯᱱᱟᱨ ᱯᱨᱟᱠᱨᱤᱛᱤᱠ ᱯᱩᱡᱟᱹ, ᱟᱯᱱᱟᱨᱟᱜ ᱡᱤᱭᱟᱹᱲ ᱯᱮ ᱯᱩᱡᱟᱹᱭᱮᱫ ᱠᱟᱱᱟ, ᱛᱚ ᱩᱱᱠᱩ ᱦᱚᱲ ᱜᱮ ᱟᱯᱮ ᱫᱚ ᱢᱟᱱᱮ ᱟᱡᱟᱫᱤ ᱭᱟ ᱯᱷᱤᱨ ᱥᱚᱛᱚᱱᱛᱨᱚ ᱫᱚ ᱢᱮᱱᱟᱜ ᱯᱮᱭᱟ᱾ ᱟᱱᱭᱟᱛᱷᱟ ᱡᱟᱦᱟᱸᱭ ᱦᱚᱲ ᱟᱯᱮ ᱦᱤᱱᱫᱩ ᱨᱮᱱ, ᱢᱩᱥᱞᱤᱢ ᱨᱮᱱ, ᱤᱥᱟᱭ ᱨᱮᱱ, ᱠᱨᱤᱥᱪᱟᱱ, ᱪᱮᱞᱮ ᱠᱚᱪᱚ ᱢᱮᱱᱟᱜ ᱠᱚᱣᱟ, ᱵᱚᱦᱩᱛ ᱥᱟᱨᱟ ᱡᱟᱹᱛᱤ ᱢᱮᱱᱟᱜ ᱠᱚᱣᱟ, ᱩᱱᱠᱩ ᱨᱮᱱ ᱡᱩᱫᱤ ᱟᱯᱮ ᱦᱚᱸ ᱵᱚᱸᱜᱟ ᱵᱩᱨᱩ ᱯᱮ ᱥᱮᱵᱟᱭᱮᱫ ᱠᱚᱣᱟ, ᱛᱚ ᱵᱩᱡᱽ ᱠᱟᱯᱮ ᱟᱯᱮ ᱢᱤᱫᱴᱮᱡ ᱜᱩᱞᱟᱢ ᱨᱮ ᱢᱮᱱᱟᱜ ᱯᱮᱭᱟ᱾ ᱟᱜᱟᱨ ᱡᱩᱫᱤ ᱱᱚᱣᱟ ᱠᱷᱚᱱ ᱜᱩᱞᱟᱢ ᱩᱰᱩᱠᱚᱜ ᱥᱟᱱᱟᱭᱮᱫ ᱯᱮᱭᱟ, ᱛᱚᱵᱮ ᱟᱯᱮ ᱚᱱᱟ ᱠᱚ ᱵᱟᱹᱜᱤᱭᱟ ᱯᱮ᱾ ᱟᱨ ᱦᱮᱸ, ᱟᱯᱮ ᱟᱯᱮᱭᱟᱜ ᱱᱟᱯᱟᱭ ᱰᱟᱦᱟᱨ ᱛᱮ ᱪᱟᱞᱟᱜ ᱛᱟᱵᱚᱱ ᱯᱮ, ᱛᱟᱠᱤ ᱟᱯᱮᱭᱟᱜ ᱦᱚᱸ ᱢᱤᱫᱴᱮᱡ ᱱᱟᱢ ᱟᱨ ᱱᱤᱥᱟᱱ ᱧᱩᱛᱩᱢ ᱛᱟᱦᱮᱱ ᱢᱟ᱾ ᱟᱯᱮ ᱫᱚ ᱵᱟᱝ, ᱟᱵᱚᱣᱟᱜ ᱱᱟᱢ ᱱᱤᱥᱟᱱ ᱛᱟᱦᱮᱱ ᱢᱟ᱾ ᱛᱚ ᱴᱷᱤᱠ ᱜᱮᱭᱟ, ᱱᱚᱣᱟ ᱜᱮ ᱤᱧᱟᱹᱜ ᱥᱟᱨᱱᱟ ᱫᱷᱚᱨᱚᱢ, ᱱᱚᱣᱟ ᱜᱮ ᱤᱧᱟᱹᱜ ᱡᱟᱱᱟᱢ ᱫᱤᱥᱚᱢ, ᱱᱚᱣᱟ ᱜᱮ ᱤᱧᱟᱹᱜ ᱥᱟᱱᱟᱢᱟᱜ᱾ ᱢᱮᱱᱠᱷᱟᱱ ᱚᱠᱚᱭ ᱦᱚᱸ ᱜᱩᱞᱟᱢᱤ ᱨᱮᱫᱚ ᱵᱟᱠᱚ ᱫᱚᱦᱚ ᱫᱟᱲᱮᱭᱟᱹᱧᱟ᱾ ᱛᱚ ᱚᱱᱠᱟ ᱜᱮ ᱟᱢ ᱦᱚᱸ ᱥᱚᱪᱟᱹᱣ ᱢᱮ, ᱛᱟᱠᱤ ᱟᱢ ᱦᱚᱸ ᱜᱩᱞᱟᱢᱤ ᱨᱮ ᱵᱟᱠᱚ ᱫᱚᱦᱚ ᱫᱟᱲᱮᱭᱟᱢ ᱢᱟ᱾ ᱛᱚ ᱛᱮᱦᱮᱧᱟᱜ ᱠᱟᱛᱷᱟ ᱪᱮᱫ ᱞᱮᱠᱟ ᱢᱮᱱᱟᱜᱼᱟ ᱟᱨ ᱪᱮᱫ ᱞᱮᱠᱟ ᱫᱚ ᱵᱟᱝ, ᱤᱝᱨᱮᱡᱽ ᱠᱷᱚᱱᱟᱜ ᱵᱚᱱ ᱪᱷᱩᱰᱟᱹᱨ ᱟᱠᱟᱱᱟ, ᱢᱮᱱᱠᱷᱟᱱ ᱵᱟᱹᱠᱤ ᱩᱱᱠᱩ ᱫᱤᱠᱩ ᱠᱷᱚᱱᱟᱜ ᱫᱚ ᱟᱹᱣᱨᱤ ᱵᱚᱱ ᱪᱷᱩᱰᱟᱹᱨᱚᱜᱼᱟ᱾ ᱛᱚ ᱛᱤᱥ ᱩᱱᱠᱩ ᱴᱷᱮᱡ ᱠᱷᱚᱡ ᱵᱚᱱ ᱪᱷᱩᱰᱟᱹᱨᱚᱜᱼᱟ ᱟᱨ ᱛᱤᱥ ᱵᱟᱝ, ᱱᱚᱣᱟ ᱟᱯᱮ ᱦᱩᱫᱤᱥ ᱛᱟᱵᱚᱱ ᱯᱮ᱾ ᱛᱚ ᱴᱷᱤᱠ ᱜᱮᱭᱟ, ᱟᱯᱮ ᱩᱱᱠᱩ ᱴᱷᱮᱡ ᱠᱷᱚᱱ ᱪᱷᱩᱰᱟᱹᱨ ᱞᱟᱹᱜᱤᱫ ᱯᱮ ᱠᱳᱥᱤᱥᱮᱫ ᱠᱟᱱ ᱠᱷᱟᱡ, ᱛᱚ ᱟᱯᱮᱭᱟᱜ ᱛᱟᱲᱟᱢ ᱰᱟᱦᱟᱨ, ᱟᱯᱮᱭᱟᱜ ᱰᱟᱦᱟᱨ ᱥᱚᱱᱛᱚᱨ ᱯᱮ, ᱧᱮᱞ ᱯᱮ ᱟᱨ ᱯᱟᱸᱡᱟᱭ ᱯᱮ, ᱱᱟ ᱠᱤ ᱩᱱᱠᱩᱣᱟᱜ ᱰᱟᱦᱟᱨ ᱵᱚᱱ ᱯᱟᱸᱡᱟᱭ ᱢᱟ᱾ ᱟᱯᱱᱟᱨᱟᱜ ᱧᱮᱞ ᱢᱮ, ᱚᱱᱞᱤ ᱟᱢᱟᱜ ᱧᱮᱞ ᱢᱮ᱾ ᱴᱷᱤᱠ ᱜᱮᱭᱟ, ᱡᱚᱦᱟᱨ᱾